ᱚᱡᱮ ᱜᱮᱭᱟ᱾ ᱦᱳᱭ᱾ ᱛᱚ ᱚᱱᱟ ᱨᱮᱱᱟᱜ ᱥᱴᱳᱨᱤ ᱢᱮᱱᱟᱜᱼᱟ, ᱚᱱᱟ ᱞᱟᱹᱭ ᱢᱮ ᱞᱚᱜᱚᱱ᱾ ᱥᱴᱳᱨᱤ ᱢᱟᱱᱮ ᱱᱚᱰᱮ ᱤᱧ ᱦᱚᱸ ᱫᱚ ᱦᱤᱲᱤᱧ ᱪᱟᱵᱟ ᱞᱮᱭᱟᱹᱧ᱾ ᱞᱟᱹᱭ ᱠᱮᱜᱼᱟ ᱠᱚ ᱡᱮ ᱨᱟᱵᱚᱬ ᱩᱱᱤ ᱚᱠᱚᱭ ᱡᱮ ᱥᱤᱵᱚ ᱴᱷᱟᱹᱠᱩᱨ ᱤᱫᱤᱭᱮ ᱠᱟᱱ ᱛᱟᱦᱮᱱᱟᱭ, ᱛᱚ ᱡᱚᱨᱭᱟ ᱡᱚᱝ ᱟᱬᱜᱚ ᱞᱮᱱᱟᱭ, ᱟᱫᱚ ᱫᱚᱦᱚ ᱠᱟᱛᱮ ᱟᱬᱜᱚ ᱞᱮᱱᱟᱭ᱾ ᱦᱮᱞᱳ, ᱥᱟᱱᱟᱢ ᱠᱚᱜᱮ ᱡᱚᱦᱟᱨ᱾ ᱟᱨ ᱛᱮᱦᱮᱧ ᱫᱚ ᱫᱤᱜᱷᱟ ᱴᱨᱤᱯ ᱨᱮᱱᱟᱜ ᱞᱟᱥᱴ ᱰᱮ᱾ ᱟᱨ ᱞᱟᱹᱭ ᱠᱟᱜ ᱯᱮᱭᱟᱞᱮ ᱱᱚᱣᱟ ᱢᱟᱲᱟᱝ ᱵᱷᱤᱰᱤᱭᱳ ᱨᱮ ᱡᱮ ᱛᱮᱦᱮᱧᱟᱜ ᱯᱞᱮᱱ ᱫᱚ ᱢᱮᱱᱟᱜᱼᱟ ᱢᱟᱱᱮ ᱵᱷᱩᱥᱚᱱᱰᱮᱥᱣᱚᱨ ᱟᱨ ᱪᱚᱱᱫᱚᱱᱮᱥᱣᱚᱨ ᱢᱚᱱᱫᱤᱨ᱾ ᱛᱚ ᱱᱤᱛᱚᱜ ᱪᱟᱞᱟᱜ ᱞᱟᱹᱜᱤᱫ ᱞᱮ, ᱮᱱᱟᱝ ᱡᱚᱢ ᱵᱟᱲᱟ ᱠᱟᱛᱮ ᱦᱮᱡ ᱠᱟᱛᱮ ᱛᱩᱯᱩ ᱠᱚ ᱯᱟᱨᱪᱷᱟ ᱠᱟᱛᱮ ᱯᱩᱨᱟᱹ ᱨᱮᱰᱤ ᱪᱟᱵᱟ ᱠᱟᱱᱟᱞᱮ᱾ ᱤᱧ ᱫᱚ ᱥᱟᱹᱲᱤ ᱦᱚᱨᱚᱜ ᱟᱠᱟᱫᱟᱹᱧ ᱛᱮᱦᱮᱧ᱾ ᱟᱨ ᱡᱷᱚᱛᱚ ᱨᱮᱰᱤᱜ ᱠᱟᱱᱟ ᱠᱚ, ᱵᱟᱹᱭ ᱵᱟᱹᱭ ᱛᱮ ᱨᱮᱰᱤᱜ ᱠᱟᱱᱟ ᱠᱚ᱾ ᱥᱳᱱᱟ ᱫᱚ ᱚᱞᱨᱮᱰᱤ ᱨᱮᱰᱤ ᱪᱟᱵᱟ ᱟᱠᱟᱱᱟᱭ ᱟᱨ ᱢᱟ ᱛᱟᱠᱚ ᱫᱚ ᱨᱮᱰᱤᱜ ᱠᱟᱱᱟ ᱠᱚ᱾ ᱛᱚ ᱛᱮᱦᱮᱧᱟᱜ ᱯᱞᱮᱱ ᱫᱚ ᱦᱩᱭᱩᱜ ᱠᱟᱱᱟ ᱵᱷᱩᱥᱚᱱᱰᱮᱥᱣᱚᱨ ᱢᱚᱱᱫᱤᱨ ᱟᱨ ᱪᱚᱱᱫᱚᱱᱮᱥᱣᱚᱨ ᱢᱚᱱᱫᱤᱨ᱾ ᱟᱯᱮ ᱦᱚᱸ ᱟᱞᱮ ᱥᱟᱶᱛᱮ ᱛᱟᱦᱮᱱ ᱛᱟᱵᱚᱱ ᱯᱮ ᱟᱨ ᱧᱮᱞ ᱛᱟᱵᱚᱱ ᱯᱮ᱾ ᱟᱨ ᱵᱮᱥ ᱵᱟᱝ ᱵᱩᱡᱷᱟᱹᱜ ᱠᱟᱱᱟ ᱪᱟᱞᱟᱜ ᱞᱟᱹᱜᱤᱫ, ᱠᱤᱱᱛᱩ ᱪᱟᱞᱟᱜ ᱢᱟ ᱦᱩᱭᱩᱜ ᱛᱟᱞᱮᱭᱟ ᱡᱮᱢᱛᱤ ᱦᱚᱞᱮᱣ᱾ ᱛᱚ ᱱᱚᱣᱟ ᱡᱮ ᱜᱮᱥᱴ ᱦᱟᱣᱩᱥᱴᱟ ᱟᱹᱰᱤ ᱯᱤᱥᱯᱷᱩᱞ ᱛᱟᱦᱮᱸ ᱞᱮᱱᱟ᱾ ᱛᱚ 2 ᱫᱤᱱ ᱛᱟᱦᱮᱸ ᱞᱮᱱᱟᱞᱮ, ᱚᱱᱠᱟ ᱵᱟᱝ ᱢᱚᱱᱮ ᱦᱩᱭᱩᱜ ᱠᱟᱱ ᱛᱟᱦᱮᱸᱫ ᱡᱮ ᱵᱟᱦᱨᱮ ᱠᱚᱛᱷᱟᱣ ᱢᱮᱱᱟᱜ ᱞᱮᱭᱟ, ᱯᱩᱨᱟᱹ ᱚᱲᱟᱜ ᱞᱮᱠᱟᱜᱮ ᱯᱷᱤᱞᱚᱜ ᱠᱟᱱ ᱛᱟᱦᱮᱸᱫ, ᱟᱹᱰᱤ ᱯᱤᱥᱯᱷᱩᱞ ᱵᱩᱡᱷᱟᱹᱜ ᱠᱟᱱ ᱛᱟᱦᱮᱸᱫ᱾ ᱛᱚ ᱟᱯᱮ ᱦᱚᱸ ᱧᱮᱞ ᱛᱟᱵᱚᱱ ᱯᱮ ᱢᱤᱫ ᱡᱮᱠᱷᱟ, ᱢᱤᱫ ᱡᱷᱚᱞᱚᱠ ᱨᱮ ᱚᱠᱟᱨᱮ ᱛᱟᱦᱮᱸ ᱞᱮᱱᱟᱞᱮ᱾ ᱮᱭ ᱡᱮ ᱱᱚᱣᱟ ᱡᱚᱛᱚ ᱟᱞᱟᱫᱟ ᱟᱞᱟᱫᱟ ᱠᱚᱨᱮ ᱢᱤᱢᱤᱫᱴᱟᱝ ᱠᱟᱛᱮ ᱜᱮᱥᱴ ᱦᱟᱣᱩᱥ ᱢᱮᱱᱟᱜᱼᱟ᱾ ᱦᱟᱱᱮ ᱢᱤᱫᱴᱟᱝ, ᱱᱚᱰᱮ ᱢᱤᱫᱴᱟᱝ, ᱟᱞᱮᱭᱟᱜ ᱫᱚ ᱱᱚᱣᱟ ᱚᱢᱨᱤᱛ ᱵᱟᱞᱟ᱾ ᱟᱨ ᱱᱚᱝᱠᱟ ᱜᱮ ᱢᱮᱱᱟᱜᱼᱟ, ᱡᱚᱛᱚ ᱟᱞᱟᱫᱟ ᱟᱞᱟᱫᱟ᱾ ᱟᱨᱚ ᱱᱚᱣᱟ ᱯᱟᱹᱪᱷᱞᱟᱹ ᱨᱮ ᱢᱮᱱᱟᱜᱼᱟ, ᱱᱚᱣᱟ ᱯᱟᱹᱪᱷᱞᱟᱹ ᱨᱮ ᱟᱨᱚ ᱢᱮᱱᱟᱜᱼᱟ᱾ ᱱᱩᱠᱤᱱ ᱦᱚᱸ ᱨᱮᱰᱤ ᱪᱟᱵᱟ ᱠᱟᱛᱮ ᱫᱩᱲᱩᱵ ᱟᱠᱟᱱᱟ ᱠᱤᱱ᱾ ᱡᱚᱛᱚ ᱵᱮᱜᱽ ᱯᱚᱛᱨᱚ ᱠᱚ ᱵᱟᱦᱨᱮ ᱨᱮ ᱩᱰᱩᱠ ᱦᱩᱭ ᱮᱱᱟ᱾ ᱪᱮᱠᱟ ᱵᱩᱡᱷᱟᱹᱣ ᱠᱮᱜᱼᱟᱢ ᱫᱤᱜᱷᱟ? ᱯᱩᱨᱟᱹ ᱯᱷᱟᱞᱛᱩ ᱢᱟᱥᱛᱤ᱾ ᱯᱚᱭᱥᱟ ᱩᱥᱩᱞ᱾ 2 ᱫᱤᱱ ᱪᱷᱩᱴᱤ ᱨᱮ ᱵᱷᱟᱜᱤ ᱜᱮ ᱤᱱᱡᱚᱭ ᱮᱱᱟ᱾ ᱟᱨ ᱵᱟᱹᱵᱩ, ᱟᱢ ᱞᱟᱹᱭ ᱢᱮ ᱠᱟᱹᱴᱤᱡ, ᱪᱮᱠᱟ ᱵᱩᱡᱷᱟᱹᱣ ᱠᱮᱜᱼᱟᱢ? ᱞᱟᱹᱭ ᱢᱮ᱾ ᱩᱱᱤ ᱫᱚ ᱢᱚᱱᱮ ᱠᱷᱟᱨᱟᱯ ᱜᱮᱛᱟᱭ, ᱮᱠᱞᱟ ᱮᱠᱞᱟ ᱦᱮᱡ ᱟᱠᱟᱱᱟ ᱥᱮ᱾ ᱦᱳᱭ, ᱩᱱᱤᱭᱟᱜ ᱢᱟ ᱡᱚᱲᱟ ᱵᱟᱹᱱᱩᱜ ᱛᱟᱭᱟ, ᱚᱱᱟ ᱠᱷᱟᱹᱛᱤᱨ ᱢᱚᱱᱮ ᱠᱚᱥᱴᱚ ᱜᱮᱛᱟᱭ᱾ ᱩᱱᱤ ᱫᱚ ᱠᱷᱟᱹᱞᱤ ᱠᱮᱢᱮᱨᱟᱢᱮᱱ ᱵᱮᱱᱟᱣ ᱞᱮᱱᱟᱭ ᱟᱨ ᱟᱞᱮᱭᱟᱜ ᱯᱷᱳᱴᱳ ᱜᱮ ᱩᱴᱷᱟᱹᱣᱮᱫ ᱛᱟᱦᱮᱸᱱᱟ᱾ ᱪᱚᱞᱚ ᱛᱚᱵᱮ, ᱱᱤᱛᱚᱜ ᱜᱮ ᱜᱟᱹᱰᱤ ᱦᱤᱡᱩᱜᱼᱟ, ᱜᱟᱹᱰᱤ ᱦᱮᱡ ᱞᱮᱠᱷᱟᱱ ᱜᱮ ᱩᱰᱩᱠᱚᱜ ᱟᱵᱚᱱ᱾ ᱦᱳᱭ᱾ ᱛᱚ ᱟᱯᱮ ᱥᱟᱢᱟᱝ ᱥᱮᱫ ᱧᱮᱞ ᱛᱟᱵᱚᱱ ᱯᱮ᱾ ᱪᱚᱱᱫᱚᱱᱮᱥᱣᱚᱨ ᱟᱨ ᱵᱷᱩᱥᱚᱱᱰᱮᱥᱣᱚᱨ ᱪᱟᱞᱟᱣ ᱠᱟᱛᱮ ᱫᱮᱠᱷᱟᱭ ᱯᱮᱭᱟᱞᱮ᱾ ᱥᱮᱴᱮᱨ ᱮᱱᱟᱞᱮ ᱱᱤᱛᱚᱜ ᱪᱚᱱᱫᱚᱱᱮᱥᱣᱚᱨ ᱢᱚᱱᱫᱤᱨ᱾ ᱱᱚᱣᱟ ᱵᱷᱤᱛᱨᱤ ᱨᱮ ᱢᱚᱱᱫᱤᱨ ᱢᱮᱱᱟᱜᱼᱟ, ᱠᱤᱱᱛᱩ ᱵᱷᱤᱛᱨᱤ ᱨᱮ ᱢᱚᱱᱮ ᱦᱚᱭ ᱮᱞᱟᱣ ᱵᱟᱹᱱᱩᱜᱼᱟ, ᱚᱱᱟ ᱠᱷᱟᱹᱛᱤᱨ ᱱᱚᱰᱮ ᱠᱷᱚᱱ ᱜᱮ ᱫᱮᱠᱷᱟᱭ ᱯᱮᱭᱟᱞᱤᱧ᱾ ᱵᱷᱤᱛᱤᱨ ᱨᱮ ᱮᱞᱟᱣ ᱜᱮᱭᱟ᱾ ᱱᱤᱛᱚᱜ ᱧᱮᱞᱮᱫᱼᱟ ᱞᱮ ᱢᱟ ᱥᱮᱴᱮᱨ ᱦᱩᱭ ᱠᱟᱱᱟ᱾ ᱱᱚᱣᱟ ᱜᱮ ᱢᱚᱱᱫᱤᱨ, ᱱᱚᱣᱟ ᱥᱟᱭᱤᱰ ᱨᱮᱦᱚᱸ ᱢᱚᱱᱫᱤᱨ ᱨᱮᱱᱟᱜ ᱚᱝᱥᱚ ᱢᱮᱱᱟᱜᱼᱟ, ᱟᱨ ᱱᱚᱣᱟ ᱥᱟᱭᱤᱰ ᱨᱮᱦᱚᱸ ᱦᱟᱸᱰᱮ ᱢᱮᱱᱟᱜᱼᱟ, ᱧᱮᱞᱚᱜ ᱠᱟᱱᱟ᱾ ᱢᱟ ᱞᱟᱦᱟᱨᱮ ᱥᱮᱴᱮᱨ ᱠᱟᱱᱟ, ᱛᱤᱸᱜᱩ ᱠᱟᱱᱟᱭ᱾ ᱫᱮᱠᱷᱤ ᱵᱷᱤᱛᱤᱨ ᱨᱮ ᱪᱟᱞᱟᱣ ᱠᱟᱛᱮ ᱪᱮᱫ ᱦᱩᱭᱩᱜ ᱠᱟᱱᱟ᱾ ᱱᱚᱰᱮ ᱵᱷᱳᱜᱽ ᱦᱟᱛᱟᱣ ᱦᱩᱭᱩᱜᱼᱟ᱾ ᱟᱪᱪᱷᱟ, ᱱᱚᱰᱮ ᱠᱷᱚᱱ ᱵᱷᱳᱜᱽ ᱠᱚ ᱦᱟᱛᱟᱣ ᱠᱮᱜᱼᱟ ᱞᱮ᱾ ᱱᱚᱰᱮ ᱫᱚ ᱢᱟᱱᱮ ᱵᱷᱚᱜᱚᱵᱟᱱ ᱯᱨᱚᱥᱟᱫ᱾ ᱟᱪᱪᱷᱟ, ᱟᱪᱪᱷᱟ᱾ ᱢᱚᱱᱫᱤᱨ ᱵᱟᱦᱟᱨᱮ ᱱᱚᱝᱠᱟ ᱫᱚᱠᱟᱱ ᱠᱚ ᱢᱮᱱᱟᱜᱼᱟ᱾ ᱱᱚᱜᱼᱚᱭ ᱡᱮ ᱚᱸᱰᱮ ᱢᱚᱱᱫᱤᱨ, ᱢᱚᱱᱫᱤᱨ ᱠᱷᱚᱱ ᱩᱰᱩᱠ ᱠᱟᱛᱮ ᱱᱤᱛᱚᱜ ᱡᱚᱢ ᱦᱮᱡ ᱠᱟᱱᱟᱞᱮ᱾ ᱟᱨᱚ ᱪᱟᱞᱟᱜ ᱦᱩᱭᱩᱜᱼᱟ ᱟᱨ ᱢᱤᱫᱴᱟᱝ ᱢᱚᱱᱫᱤᱨ ᱛᱮ᱾ ᱱᱩᱭ ᱡᱚᱢ ᱥᱴᱟᱨᱴ ᱟᱠᱟᱫ ᱚᱞᱨᱮᱰᱤ᱾ ᱛᱮᱦᱮᱧ ᱫᱚ ᱥᱟᱫᱟ ᱢᱤᱞ, ᱠᱟᱨᱚᱱ ᱟᱨ ᱢᱤᱫᱴᱟᱝ ᱢᱚᱱᱫᱤᱨ ᱛᱮ ᱪᱟᱞᱟᱜ ᱟᱞᱮ᱾ ᱱᱤᱛᱚᱜ ᱫᱚ ᱪᱟᱞᱟᱜ ᱠᱟᱱᱟᱞᱮ ᱵᱷᱩᱥᱚᱱᱰᱮᱥᱚᱨ᱾ ᱚᱞᱨᱮᱰᱤ ᱱᱚᱜᱼᱚᱭ ᱪᱚᱱᱫᱚᱱᱮᱥᱚᱨ ᱧᱮᱞ ᱦᱩᱭ ᱯᱚᱨᱮ ᱠᱟᱹᱴᱤᱡ ᱪᱩᱞᱩᱝ ᱫᱟᱠᱟ ᱠᱚ ᱡᱚᱢ ᱵᱟᱲᱟ ᱠᱟᱛᱮ ᱱᱤᱛᱚᱜ ᱫᱚ ᱪᱟᱞᱟᱜ ᱠᱟᱱᱟᱞᱮ ᱥᱚᱨᱴᱠᱟᱴ ᱦᱚᱨ, ᱢᱮᱱ ᱦᱚᱨ ᱨᱮᱫᱚ ᱵᱟᱞᱮ ᱪᱟᱞᱟᱜ ᱠᱟᱱᱟᱞᱮ᱾ ᱱᱚᱣᱟ ᱫᱚ ᱟᱹᱛᱩ ᱦᱚᱨ ᱥᱮᱱ ᱠᱟᱛᱮ ᱱᱚᱣᱟ ᱫᱚ ᱥᱚᱨᱴᱠᱟᱴᱚᱜ ᱛᱟᱞᱮᱭᱟ, ᱚᱱᱟ ᱠᱷᱟᱹᱛᱤᱨ ᱛᱮ ᱵᱷᱩᱥᱚᱱᱰᱮᱥᱚᱨ ᱪᱟᱞᱟᱜ ᱠᱟᱱᱟᱞᱮ᱾ ᱟᱫᱚ ᱵᱷᱩᱥᱚᱱᱰᱮᱥᱚᱨ ᱨᱮ ᱫᱮᱠᱷᱟᱣ ᱟᱯᱮᱭᱟᱞᱮ ᱵᱟᱨᱭᱟ ᱡᱟᱭᱜᱟ ᱜᱮ ᱥᱤᱵ ᱴᱷᱟᱹᱠᱩᱨ᱾ ᱯᱨᱟᱭ ᱫᱤᱜᱷᱟ ᱠᱚ ᱚᱠᱚᱭ ᱠᱚ ᱦᱤᱡᱩᱜ ᱜᱮᱭᱟ ᱠᱚ, ᱱᱚᱣᱟ ᱵᱟᱨᱭᱟ ᱫᱚ ᱡᱮᱢᱛᱤ ᱦᱚᱞᱮ ᱯᱨᱟᱭ ᱫᱚ ᱫᱮᱠᱷᱟ ᱛᱟᱨᱟᱜ ᱜᱮᱭᱟ ᱠᱚ᱾ ᱛᱚ ᱟᱞᱮ ᱦᱚᱸ ᱪᱮᱫᱟᱜ ᱦᱮᱡ ᱟᱠᱟᱱᱟᱞᱮ ᱡᱮᱛᱮ, ᱪᱮᱫᱟᱜ ᱢᱤᱥᱟᱞᱮ᱾ ᱪᱚᱞᱚ, ᱱᱚᱜᱼᱚ ᱱᱟ ᱛᱟᱞᱟᱨᱮ ᱧᱩᱨ ᱮᱱᱟ᱾ ᱱᱚᱣᱟ ᱫᱚ ᱯᱞᱟᱱ ᱵᱟᱝ ᱛᱟᱦᱮᱸ ᱞᱮᱱ ᱛᱟᱞᱮᱭᱟ, ᱵᱤᱪᱤᱛᱨᱚᱯᱩᱨ ᱱᱮᱪᱟᱨ ᱠᱮᱢᱯ᱾ ᱱᱚᱣᱟ ᱫᱚ ᱩᱲᱤᱥᱥᱟ ᱨᱮ ᱢᱮᱱᱟᱜᱼᱟ, ᱱᱚᱛᱮ ᱡᱚᱞᱮᱥᱚᱨ ᱥᱮᱱ ᱨᱮ, ᱚᱠᱟᱨᱮ ᱡᱮ ᱵᱷᱩᱥᱩᱱᱰᱮᱥᱚᱨ ᱪᱟᱞᱟᱜ ᱠᱟᱱ ᱛᱟᱦᱮᱱᱟᱞᱮ᱾ ᱛᱚ ᱠᱟᱹᱴᱤᱡ ᱪᱩᱞᱩᱝ ᱧᱮᱞ ᱛᱟᱨᱟ ᱞᱟᱹᱜᱤᱫ ᱵᱚᱞᱚᱭᱮᱱᱟᱞᱮ ᱡᱮ ᱪᱮᱫ ᱠᱟᱱᱟ᱾ ᱪᱟᱞᱟᱣᱮᱱ ᱥᱮᱨᱢᱟ ᱨᱮ ᱟᱹᱞᱤᱧ ᱢᱤᱫ ᱡᱚᱠᱷᱟ ᱚᱱᱩᱜᱩᱞ ᱨᱮ ᱠᱮᱢᱯ ᱨᱮ ᱪᱟᱞᱟᱣ ᱞᱮᱱᱟᱞᱤᱧ᱾ ᱛᱚ ᱱᱚᱛᱮ ᱨᱮ ᱱᱚᱜᱼᱚᱭ ᱵᱤᱪᱤᱛᱨᱚᱯᱩᱨ ᱠᱮᱢᱯ ᱡᱮᱛᱮ ᱱᱚᱰᱮ ᱧᱮᱞ ᱧᱟᱢ ᱠᱮᱜᱼᱟ ᱞᱤᱧ, ᱛᱚ ᱚᱱᱟᱜᱮ ᱧᱮᱞ ᱧᱟᱢ ᱠᱟᱛᱮ ᱨᱟᱹᱥᱠᱟᱹ ᱛᱮ ᱵᱚᱞᱚᱭᱮᱱᱟᱞᱤᱧ᱾ ᱮᱠᱪᱩᱭᱮᱞᱤ ᱚᱱᱟ ᱠᱮᱢᱯ ᱨᱮᱱᱟᱜ ᱮᱠᱥᱯᱤᱨᱤᱭᱮᱱᱥ ᱜᱮ ᱟᱹᱰᱤ ᱟᱞᱜᱟ ᱜᱮ ᱧᱟᱢ ᱞᱮᱜᱼᱟ ᱞᱤᱧ᱾ ᱪᱮ? ᱦᱳᱭ, ᱯᱩᱨᱟᱹ ᱱᱚᱝᱠᱟ ᱜᱮ ᱛᱟᱦᱮᱸ ᱞᱮᱱᱟ᱾ ᱱᱩᱭ ᱢᱟ ᱯᱩᱨᱟᱹ ᱵᱚᱛᱚᱨ ᱪᱟᱵᱟ ᱞᱮᱱᱟ, ᱵᱟᱜᱚ ᱡᱚᱢᱮᱭᱟ ᱵᱤᱞᱤᱠᱟ᱾ ᱚᱱᱟ ᱫᱚ ᱯᱩᱨᱟᱹ ᱡᱚᱝᱜᱚᱞ ᱛᱟᱞᱟᱨᱮ, ᱱᱚᱣᱟ ᱫᱚ ᱱᱚᱣᱟ ᱫᱚ ᱠᱟᱹᱴᱤᱡ ᱪᱩᱞᱩᱝ ᱥᱮᱯᱴᱤ ᱞᱮᱠᱟ ᱵᱩᱡᱷᱟᱹᱜ ᱠᱟᱱᱟ᱾ ᱛᱚ ᱯᱩᱨᱟᱹ ᱥᱮᱢ ᱵᱟ? ᱦᱳᱭ᱾ ᱦᱟᱸᱰᱮ ᱟᱨ ᱦᱟᱱᱛᱮ ᱨᱮ ᱢᱮᱱᱟᱜᱼᱟ, ᱧᱮᱞ ᱢᱮ᱾ ᱦᱟᱱᱛᱮ ᱨᱮᱫᱚ ᱮᱥᱤ ᱵᱟᱞᱟ ᱢᱚᱱᱮ ᱦᱚᱭ᱾ ᱚ ᱦᱚ ᱦᱚ ᱦᱚ᱾ ᱠᱤᱥᱟᱹᱬ ᱦᱚᱲ ᱞᱟᱹᱜᱤᱫ᱾ ᱵᱟᱝᱟ, ᱮᱥᱤ ᱞᱟᱹᱭᱮᱫᱼᱟ ᱠᱚ, ᱮᱥᱤ ᱵᱟᱞᱟ ᱦᱚᱸ ᱢᱮᱱᱟᱜᱼᱟ᱾ ᱛᱚ ᱦᱟᱱᱟ ᱮᱥᱤ ᱵᱟᱞᱟ ᱦᱚᱸ? ᱦᱳᱭ, ᱫᱮᱠᱷᱟᱣ᱾ ᱛᱚ ᱱᱚᱣᱟ ᱯᱩᱨᱟᱹ ᱧᱮᱞ ᱫᱟᱲᱮᱭᱟᱜᱼᱟ ᱯᱮ, ᱯᱩᱨᱟᱹ ᱟᱹᱰᱤ ᱪᱚᱨᱚᱠ ᱢᱤᱫᱴᱟᱝ ᱴᱮᱱᱴ ᱴᱟᱭᱤᱯ ᱨᱮ ᱵᱮᱱᱟᱣ ᱟᱠᱟᱫ ᱠᱚ, ᱟᱨ ᱦᱟᱱᱟ ᱫᱚ ᱮᱥᱤ ᱵᱟᱞᱟ᱾ ᱟᱨ ᱱᱟᱹᱭ ᱫᱚ ᱟᱞᱮ ᱩᱭᱦᱟᱹᱨ ᱧᱟᱢ ᱠᱮᱜᱼᱟ ᱞᱟᱝ, ᱦᱮᱸ? ᱦᱳᱭ, ᱚᱱᱟ ᱠᱷᱟᱹᱛᱤᱨ ᱜᱮ ᱤᱧ ᱞᱟᱹᱭ ᱠᱮᱫᱟ᱾ ᱢᱮᱢᱳᱨᱤᱡᱽ᱾ ᱦᱮᱡ ᱠᱟᱱᱟ ᱞᱟᱝ, ᱠᱟᱹᱴᱤᱡ ᱧᱮᱞ ᱞᱮᱜᱮ᱾ ᱟᱨ ᱦᱟᱱᱛᱮ ᱨᱮ ᱯᱩᱨᱟᱹ ᱡᱷᱟᱣ ᱫᱟᱨᱮ ᱢᱮᱱᱟᱜᱼᱟ᱾ ᱦᱳᱭ, ᱛᱚ ᱟᱨᱦᱚᱸ ᱢᱟᱱᱮ ᱟᱹᱰᱤ ᱪᱚᱨᱚᱠ ᱱᱚᱰᱮ ᱨᱟᱵᱟᱝ ᱦᱚᱸ ᱵᱟᱝ ᱵᱩᱡᱷᱟᱹᱜᱼᱟ, ᱢᱟᱱᱮ ᱩᱢᱩᱞ ᱛᱟᱦᱮᱱᱟ᱾ ᱯᱩᱨᱟᱹ ᱟᱹᱰᱤ ᱪᱚᱨᱚᱠ᱾ ᱦᱟᱱᱮ ᱪᱮᱛᱟᱱ ᱨᱮ ᱧᱮᱞ ᱯᱮ᱾ ᱟᱨ ᱢᱤᱫᱴᱮᱡ ᱡᱤᱱᱤᱥ ᱧᱮᱞ ᱧᱟᱢ ᱟᱠᱟᱫᱟᱹᱧ, ᱫᱮᱠᱷᱟᱣᱮᱫ ᱯᱮᱭᱟᱹᱧ, ᱦᱤᱡᱩᱜ ᱯᱮ᱾ ᱚᱠᱟ? ᱱᱚᱣᱟ ᱫᱚ ᱦᱩᱭᱩᱜ ᱠᱟᱱᱟ ᱢᱤᱫᱴᱟᱝ ᱫᱟᱹᱛᱟᱹᱱᱤ ᱠᱟᱱᱟ, ᱵᱟᱲᱟᱭᱟᱢ? ᱚᱠᱟ? ᱱᱚᱣᱟ ᱫᱚ ᱟᱹᱰᱤ ᱡᱳᱨ ᱫᱟᱹᱛᱟᱹᱱᱤ ᱜᱮᱭᱟ᱾ ᱦᱳᱭ, ᱵᱟᱲᱟᱭ ᱜᱮᱭᱟᱞᱮ ᱛᱚ᱾ ᱱᱚᱣᱟ ᱜᱤᱧ ᱯᱟᱸᱡᱟᱭᱮᱫ ᱛᱟᱦᱮᱱᱤᱧ ᱵᱚᱰᱨᱟ ᱨᱮ᱾ ᱱᱚᱰᱮ ᱫᱚ ᱵᱚᱰᱨᱟ ᱨᱮᱫᱚ ᱵᱟᱝ ᱧᱟᱢᱚᱜᱼᱟ᱾ ᱱᱚᱣᱟ ᱫᱚ ᱟᱢ ᱞᱟᱜᱟᱭ ᱦᱩᱭᱩᱜ ᱛᱟᱢᱟ᱾ ᱜᱚᱴᱟ ᱫᱟᱹᱛᱟᱹᱱᱤ᱾ ᱱᱚᱣᱟ ᱜᱤᱧ ᱯᱟᱸᱡᱟᱭᱮᱫ ᱛᱟᱦᱮᱱᱤᱧ, ᱠᱤᱱᱛᱩ ᱩᱱᱤ ᱫᱚ ᱠᱷᱟᱹᱞᱤ ᱱᱤᱢ ᱫᱟᱹᱛᱟᱹᱱᱤ, ᱚᱠᱟᱨᱮ ᱪᱮᱫ ᱟᱞᱮᱭᱟᱜ ᱫᱚ ᱚᱱᱟ ᱫᱟᱹᱛᱟᱹᱱᱤ? ᱫᱟᱜ ᱞᱟᱹᱜᱤᱫ ᱵᱷᱟᱹᱜᱤ ᱯᱩᱠ ᱠᱚ᱾ ᱠᱷᱟᱹᱞᱤ ᱚᱱᱟ ᱠᱚᱜᱮ ᱫᱟᱹᱛᱟᱹᱱᱤ ᱟᱹᱜᱩᱭ ᱜᱮᱭᱟ᱾ ᱦᱮᱸ᱾ ᱚᱱᱟ ᱠᱚᱨᱮ ᱫᱚ ᱧᱟᱢ ᱠᱚᱨᱮ ᱫᱚ ᱵᱩᱡᱷᱟᱹᱣ ᱜᱮ᱾ ᱟᱨ ᱱᱚᱣᱟ ᱠᱚ ᱟᱹᱰᱤ ᱴᱷᱤᱠ ᱴᱷᱟᱠ ᱵᱩᱡᱷᱟᱹᱣ ᱜᱮ᱾ ᱢᱟ ᱫᱚ ᱪᱮᱫᱟᱜ ᱵᱟᱯᱞᱟ ᱟᱠᱟᱫ ᱢᱮᱭᱟ? ᱱᱚᱜᱼᱚ ᱱᱟ ᱫᱟᱹᱛᱟᱹᱱᱤ ᱯᱟᱸᱡᱟ ᱧᱟᱢ ᱞᱟᱹᱜᱤᱫ, ᱱᱤᱢ ᱫᱟᱹᱛᱟᱹᱱᱤ ᱯᱟᱸᱡᱟ ᱧᱟᱢ ᱞᱟᱹᱜᱤᱫ᱾ ᱦᱮᱸ? ᱥᱟᱨᱡᱚᱢ ᱫᱟᱹᱛᱟᱹᱱᱤ᱾ ᱦᱳᱭ᱾ ᱵᱟᱥᱠᱮ ᱫᱟᱠᱟ ᱡᱚᱢᱟᱢ, ᱚᱠᱟ ᱚᱠᱟ ᱵᱟᱝ ᱡᱚᱢ ᱟᱠᱟᱫ ᱞᱟᱭᱤᱯᱷ ᱨᱮ, ᱡᱚᱛᱚ ᱪᱮᱫ ᱦᱚᱪᱚ ᱢᱮᱭᱟ ᱠᱚ ᱱᱟᱦᱟᱜ ᱛᱮᱦᱮᱧ ᱫᱚ᱾ ᱯᱩᱨᱟᱹ ᱦᱟᱱᱛᱮ ᱨᱮ ᱯᱩᱨᱟᱹ ᱢᱮᱱᱟᱜᱼᱟ, ᱧᱮᱞ ᱯᱮ᱾ ᱪᱚᱞᱚ᱾ ᱧᱮᱞ ᱯᱮ, ᱧᱮᱞ ᱯᱮ, ᱦᱟᱱᱛᱮ ᱯᱩᱨᱟᱹ ᱧᱮᱞ ᱯᱮ᱾ ᱪᱚᱞᱚ᱾ ᱦᱩᱭᱱᱟ, ᱪᱚᱞᱚ᱾ ᱪᱚᱞᱚ᱾ ᱱᱤᱛ ᱫᱚ ᱨᱩᱣᱟᱹᱲ ᱞᱟᱹᱜᱤᱫ ᱞᱮ, ᱮᱠᱪᱩᱭᱮᱞᱤ ᱦᱩᱯᱴᱟᱹ ᱜᱮ ᱵᱚᱞᱚᱭᱮᱱᱟᱞᱮ, ᱱᱚᱣᱟ ᱫᱚ ᱥᱟᱰᱮᱱ ᱯᱞᱟᱱ᱾ ᱛᱤᱱᱟᱹᱜ ᱜᱟᱱ ᱞᱟᱹᱭ ᱱᱚᱣᱟ ᱫᱚ ᱦᱟᱹᱠᱩ ᱪᱟᱥ ᱮᱨᱤᱭᱟ, ᱱᱚᱛᱮ ᱨᱮ ᱡᱚᱛᱚ ᱜᱷᱮᱨᱟ ᱟᱠᱟᱫ ᱠᱚ ᱡᱚᱛᱚ ᱦᱟᱹᱠᱩ ᱪᱟᱥ ᱞᱟᱹᱜᱤᱫ᱾ ᱟᱨ ᱪᱮᱫ ᱞᱟᱹᱭ ᱜᱮᱭᱟ ᱠᱚ, ᱱᱚᱛᱮ ᱨᱮ ᱪᱟᱥᱵᱟᱥ ᱫᱚ ᱵᱟᱝᱟ, ᱦᱟᱱᱮ ᱥᱟᱺᱜᱤᱧ ᱥᱮᱱ ᱧᱮᱞ ᱫᱟᱲᱮᱭᱟᱜᱼᱟ ᱯᱮ, ᱱᱚᱣᱟ ᱫᱚ ᱯᱨᱟᱭ ᱜᱚᱴᱟ ᱮᱨᱤᱭᱟ ᱫᱚ ᱦᱟᱹᱠᱩ ᱞᱟᱹᱜᱤᱫ ᱜᱮ ᱯᱷᱮᱢᱟᱥ᱾ ᱟᱨ ᱟᱞᱮ ᱚᱞᱢᱳᱥᱴ ᱥᱮᱴᱮᱨ ᱤᱫᱤᱭᱮᱱᱟᱞᱮ, ᱡᱟᱹᱥᱛᱤ ᱥᱟᱺᱜᱤᱧ ᱫᱚ ᱵᱟᱝ ᱠᱟᱱᱟ, ᱥᱮᱴᱮᱨ ᱤᱫᱤᱜ ᱠᱟᱱᱟᱞᱮ᱾ ᱥᱮᱴᱮᱨ ᱦᱩᱭ ᱠᱮᱜᱼᱟ ᱞᱮ, ᱠᱤᱱᱛᱩ ᱢᱚᱱᱫᱤᱨ ᱫᱚ ᱨᱟᱹᱯᱩᱫ ᱟᱠᱟᱫ ᱠᱚ᱾ ᱠᱟᱹᱢᱤ ᱪᱟᱹᱞᱩᱜ ᱠᱟᱱᱟ᱾ ᱢᱚᱱᱫᱤᱨ ᱨᱮᱱᱟᱜ ᱚᱵᱚᱥᱛᱷᱟ ᱱᱚᱝᱠᱟ, ᱚᱸᱰᱮ ᱵᱷᱤᱛᱤᱨ ᱨᱮ ᱧᱮᱞᱚᱜ ᱠᱟᱱ ᱫᱚ ᱚᱱᱟᱴᱟ ᱥᱤᱵᱽᱞᱤᱝᱜᱚ ᱠᱟᱱᱟ, ᱚᱸᱰᱮ ᱜᱮ ᱥᱮᱴᱮᱨᱚᱜ ᱠᱟᱱᱟᱞᱮ, ᱢᱟᱱᱮ ᱪᱟᱞᱟᱜ ᱠᱟᱱᱟᱞᱮ᱾ ᱱᱩᱭ ᱰᱨᱟᱭᱵᱷᱟᱨ ᱫᱟᱫᱟ ᱜᱮ ᱤᱫᱤᱭᱮᱫ ᱵᱚᱱᱟᱭ᱾ ᱢᱚᱱᱫᱤᱨ ᱨᱟᱹᱯᱩᱫᱮᱱ ᱟᱨ ᱵᱮᱥᱮᱱ᱾ ᱵᱚᱸᱜᱟ ᱢᱟ ᱵᱚᱸᱜᱟ ᱜᱮᱭᱟᱭ, ᱛᱚ ᱠᱟᱹᱴᱤᱡ ᱪᱩᱞᱩᱝ ᱫᱚᱨᱥᱚᱱ ᱤᱫᱤᱭᱮᱫᱼᱟ ᱵᱚᱱ᱾ ᱟᱹᱰᱤ ᱥᱮᱬᱟ ᱥᱤᱵᱽᱞᱤᱝᱜᱚ, ᱱᱚᱰᱮᱱᱟᱜ ᱥᱤᱵᱽᱞᱤᱝᱜᱚ ᱫᱚ ᱥᱚᱵ ᱛᱷᱮᱠᱮ ᱵᱚᱲᱚ ᱥᱤᱵᱽᱞᱤᱝᱜᱚ᱾ ᱟᱪᱪᱷᱟ, ᱚᱱᱟ ᱥᱴᱳᱨᱤᱴᱟ ᱱᱚᱰᱮ ᱠᱟᱹᱴᱤᱡ ᱞᱟᱹᱭ ᱢᱮ᱾ ᱱᱚᱣᱟ ᱠᱟᱹᱴᱤᱡ ᱧᱮᱞᱚᱜ ᱠᱟᱱᱟ ᱥᱮ ᱵᱟᱝᱟ? ᱱᱚᱰᱮ ᱠᱷᱚᱱ ᱧᱮᱞ ᱞᱮᱠᱷᱟᱱ ᱵᱩᱡᱷᱟᱹᱜᱼᱟ, ᱱᱚᱣᱟ ᱥᱤᱵᱞᱤᱝᱜᱚᱴᱟ ᱠᱟᱹᱴᱤᱡ ᱢᱟᱱᱮ ᱴᱮᱞᱟ ᱜᱮᱭᱟ, ᱴᱮᱲᱟ ᱜᱮᱭᱟ᱾ ᱱᱚᱜᱼᱚ ᱱᱚᱰᱮ ᱠᱷᱚᱱ ᱧᱮᱞ ᱢᱮ᱾ ᱦᱳᱭ᱾ ᱢᱟᱱᱮ ᱢᱤᱫ ᱥᱟᱭᱤᱰ ᱫᱚ ᱠᱚᱲᱪᱮ ᱜᱮᱭᱟ᱾ ᱦᱳᱭ᱾ ᱛᱚ ᱚᱱᱟ ᱨᱮᱱᱟᱜ ᱥᱴᱳᱨᱤ ᱢᱮᱱᱟᱜᱼᱟ, ᱚᱱᱟ ᱞᱟᱹᱭ ᱢᱮ ᱞᱚᱜᱚᱱ᱾ ᱥᱴᱳᱨᱤ ᱢᱟᱱᱮ ᱱᱚᱰᱮ ᱤᱧ ᱦᱚᱸ ᱫᱚ ᱦᱤᱲᱤᱧ ᱪᱟᱵᱟ ᱞᱤᱧ᱾ ᱞᱟᱹᱭ ᱠᱮᱜᱼᱟ ᱠᱚ ᱡᱮ ᱨᱟᱵᱚᱬ ᱩᱱᱤ ᱚᱠᱚᱭ ᱡᱮ ᱥᱤᱵᱚ ᱴᱷᱟᱹᱠᱩᱨ ᱤᱫᱤᱭᱮ ᱠᱟᱱ ᱛᱟᱦᱮᱱᱟᱭ, ᱛᱚ ᱡᱚᱨᱭᱟ ᱡᱚᱝ ᱟᱬᱜᱚ ᱞᱮᱱᱟᱭ, ᱟᱫᱚ ᱫᱚᱦᱚ ᱠᱟᱛᱮ ᱟᱬᱜᱚ ᱞᱮᱱᱟᱭ᱾ ᱟᱫᱚ ᱡᱮᱛᱮᱵᱮᱲᱮ ᱡᱚᱨᱭᱟ ᱦᱩᱭ ᱯᱚᱨᱮ ᱡᱮᱛᱮᱵᱮᱲᱮ ᱛᱩᱞᱮ ᱠᱟᱱᱟ, ᱟᱫᱚ ᱵᱟᱭ ᱛᱩᱞ ᱫᱟᱲᱮᱭᱟᱫᱮᱭᱟ᱾ ᱟᱫᱚ ᱨᱟᱹᱜᱤ ᱛᱮ ᱛᱷᱤᱭᱟᱹ ᱞᱮᱫᱮᱭᱟ, ᱛᱷᱤᱭᱟᱹ ᱛᱮ ᱚᱱᱟ ᱠᱷᱟᱹᱛᱤᱨ ᱠᱟᱹᱴᱤᱡ ᱪᱩᱞᱩᱝ ᱠᱚᱲᱪᱮ ᱟᱠᱟᱱᱟ᱾ ᱱᱚᱣᱟ ᱱᱚᱝᱠᱟ ᱞᱟᱹᱭ ᱜᱮᱭᱟ ᱠᱚ᱾ ᱟᱪᱪᱷᱟ, ᱟᱢ ᱱᱚᱣᱟ ᱯᱷᱳᱴᱳ ᱛᱩᱞᱟᱹᱣ ᱢᱮᱥᱮ ᱢᱤᱫᱴᱟᱝ᱾ ᱟᱞᱮ ᱦᱚᱸ ᱠᱟᱹᱴᱤᱡ ᱜᱚᱰ ᱵᱟᱲᱟ ᱞᱮᱜᱮᱧ, ᱯᱟᱯᱤ ᱚᱸᱰᱮ ᱜᱚᱰ ᱥᱴᱟᱨᱴ ᱟᱠᱟᱭ᱾ ᱟᱹᱰᱤ ᱪᱚᱨᱚᱠ ᱛᱟᱦᱮᱸ ᱞᱮᱱᱟ, ᱱᱚᱜᱼᱚᱭ ᱱᱤᱱᱟᱹᱝ ᱦᱟᱭᱤᱴ ᱫᱷᱟᱹᱵᱤᱡ ᱛᱟᱦᱮᱸ ᱞᱮᱱᱟ᱾ ᱤᱧ ᱢᱤᱫ ᱡᱚᱠᱷᱟ ᱦᱮᱡ ᱞᱮᱱᱟᱹᱧ ᱵᱚᱫᱷᱮ 10 ᱵᱚᱨᱥᱚ ᱜᱟᱱ ᱞᱟᱦᱟᱨᱮ᱾ ᱛᱚ ᱱᱤᱭᱟᱹ ᱡᱚᱠᱷᱟ ᱪᱮᱫᱟᱜ ᱨᱟᱹᱯᱩᱫ ᱟᱠᱟᱫ ᱠᱚ ᱵᱟᱝ ᱵᱟᱲᱟᱭ, ᱵᱚᱫᱷᱮ ᱱᱟᱣᱟ ᱜᱮ ᱵᱮᱱᱟᱣᱮᱫᱼᱟ ᱠᱚ, ᱱᱚᱣᱟ ᱵᱟᱹᱭ ᱵᱟᱹᱭ ᱛᱮ ᱥᱮᱬᱟ ᱞᱟᱹᱜᱤᱫ ᱠᱚ, ᱢᱟᱱᱮ ᱛᱟᱲᱟᱢ ᱞᱟᱹᱜᱤᱫ ᱱᱚᱣᱟ ᱫᱚ ᱵᱮᱵᱚᱥᱛᱷᱟᱭᱟ ᱠᱚ᱾ ᱚᱱᱟ ᱠᱷᱟᱹᱛᱤᱨ ᱛᱮ ᱢᱤᱫᱴᱤᱡ ᱴᱮᱢᱯᱳᱨᱟᱨᱤ ᱵᱮᱥᱤᱥ ᱨᱮ ᱱᱚᱣᱟ ᱠᱚ ᱚᱲᱟᱜ ᱟᱠᱟᱫ ᱠᱚ᱾ ᱡᱟᱭᱦᱳᱠ, ᱱᱚᱣᱟ ᱛᱮᱦᱮᱧ ᱟᱞᱮᱭᱟᱜ ᱵᱷᱟᱜᱽᱜᱚ ᱟᱹᱰᱤ ᱵᱮᱥ ᱜᱮ ᱛᱟᱞᱮᱭᱟ ᱡᱮ ᱯᱷᱟᱸᱠᱟ ᱯᱷᱟᱸᱠᱟ ᱨᱮ ᱵᱟᱨᱭᱟ ᱡᱟᱭᱜᱟ ᱜᱮ ᱫᱚᱨᱥᱚᱱ ᱦᱩᱭᱱᱟ᱾ ᱵᱟᱠᱷᱟᱱ ᱟᱹᱞᱤᱧ ᱡᱮᱛᱮ ᱡᱟᱠᱷᱟ ᱜᱚᱴᱟ ᱵᱚᱸᱜᱟ ᱪᱟᱞᱟᱜ ᱜᱮᱭᱟᱞᱤᱧ, ᱩᱱᱠᱩ ᱵᱟᱢᱦᱬᱮ ᱯᱩᱨᱳᱦᱤᱛ ᱛᱟᱠᱚ ᱢᱟᱱᱮ ᱜᱚᱦᱚᱲ ᱢᱚᱦᱚᱲ ᱠᱟᱛᱮ ᱯᱩᱨᱟᱹ ᱵᱷᱚᱠᱛᱤ, ᱢᱚᱱᱳᱵᱷᱚᱠᱛᱤ ᱯᱩᱨᱟᱹ ᱪᱟᱵᱟ ᱠᱮᱫ ᱛᱟᱭᱟ ᱠᱚ᱾ ᱛᱟᱣ ᱛᱮᱦᱮᱧ ᱵᱟᱨᱭᱟ ᱡᱟᱠᱷᱟ ᱪᱟᱞᱟᱣ ᱠᱟᱱᱟᱞᱤᱧ, ᱟᱨᱟᱢ ᱥᱮ ᱠᱟᱹᱴᱤᱡ ᱪᱩᱞᱩᱝ ᱛᱤᱸᱜᱩ ᱠᱟᱛᱮ, ᱧᱮᱞ ᱠᱟᱛᱮ, ᱪᱟᱸᱫᱚ ᱵᱚᱸᱜᱟ ᱦᱚᱦᱚ ᱵᱟᱲᱟ ᱠᱟᱛᱮ ᱪᱟᱞᱟᱜ ᱠᱟᱱᱟᱞᱮ᱾ ᱛᱚ ᱱᱤᱛᱚᱜ ᱪᱚᱞᱚ, ᱵᱚᱸᱜᱟ ᱢᱟ ᱵᱟᱞᱮ ᱮᱢ ᱠᱮᱜᱼᱟ ᱞᱮ, ᱠᱟᱨᱚᱱ ᱡᱚᱢ ᱵᱟᱲᱟ ᱠᱟᱜᱼᱟ ᱞᱮ᱾ ᱛᱚ ᱱᱤᱛᱚᱜ ᱱᱚᱣᱟ ᱫᱚᱨᱥᱚᱱ ᱦᱩᱭᱱᱟ, ᱱᱤᱛᱚᱜ ᱫᱚ ᱚᱲᱟᱜ ᱥᱮᱫ᱾ ᱪᱮᱫ ᱵᱨᱤᱡᱽ ᱠᱟᱱᱟ ᱚᱱᱟ ᱫᱚ? ᱮᱴᱟ ᱠᱳ ᱵᱨᱤᱡᱽᱴᱟ? ଆମର ଗୋଳାପାଳ ପୋଲ, ମାନେ ଯୋଉ ସୁବର୍ଣ୍ଣରେଖା ପୋଲ। ଆଚ୍ଛା, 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 ଆଚ୍ଛା। ଏଇଟା ଯୋଉଟା ଏକାଥରେ ସିଧା ରାଜଘାଟ ଯୋଉଟା ମିଶୁଛି? ହଁ, ବେଶ, ବେଶ, ବେଶ। ସେଇଟା ନା? ᱟᱪᱪᱷᱟ, ᱟᱪᱪᱷᱟ, ᱟᱪᱪᱷᱟ᱾ ᱢᱟᱱᱮ ᱦᱳᱭ, ᱱᱚᱣᱟ ᱚᱱᱟ ᱜᱟᱰᱟ ᱜᱮ, ᱥᱩᱵᱚᱨᱱᱚᱨᱮᱠᱷᱟ ᱜᱟᱰᱟ ᱜᱮ᱾ ᱪᱚᱞᱚ, ᱪᱚᱞᱚ᱾ ᱞᱟᱥᱴ ᱰᱮᱥᱴᱤᱱᱮᱥᱚᱱ ᱛᱟᱞᱮ ᱱᱚᱣᱟ ᱡᱚᱜᱚᱱᱱᱟᱛᱷ ᱢᱚᱱᱫᱤᱨ᱾ ᱱᱚᱣᱟ ᱧᱮᱞ ᱠᱟᱛᱮ ᱜᱮ ᱚᱲᱟᱜ ᱨᱩᱣᱟᱹᱲᱟᱞᱮ ᱱᱟᱦᱟᱜ᱾ ᱱᱤᱛᱚᱜ ᱵᱚᱱᱫᱚ ᱜᱮᱭᱟ, 4ᱴᱟ ᱨᱮ ᱠᱷᱩᱞᱟᱹᱭᱟᱠᱚ, ᱛᱚ ᱠᱟᱹᱴᱤᱡ ᱛᱟᱺᱜᱤᱭᱮᱫᱼᱟ ᱞᱮ, ᱟᱨ 20 ᱢᱤᱱᱤᱴ ᱞᱮᱠᱟ ᱛᱟᱺᱜᱤ ᱦᱩᱭᱩᱜ ᱛᱟᱞᱮᱭᱟ᱾ ᱟᱨ ᱱᱚᱰᱮ ᱦᱚᱸ ᱥᱮᱢ ᱚᱱᱠᱟ ᱡᱷᱚᱛᱚ ᱡᱟᱭᱜᱟ ᱞᱮᱠᱟ ᱱᱚᱰᱮ ᱦᱚᱸ ᱫᱚᱠᱟᱱ ᱠᱚ ᱠᱟᱹᱴᱤᱡ ᱢᱮᱱᱟᱜᱼᱟ, ᱱᱚᱰᱮ ᱦᱚᱸ ᱟᱹᱰᱤ ᱜᱟᱱ ᱦᱚᱲ ᱦᱤᱡᱩᱜ ᱜᱮᱭᱟ ᱠᱚ᱾ ᱢᱚᱱᱫᱤᱨ ᱠᱷᱩᱞᱟᱹᱣ ᱠᱮᱜᱼᱟ ᱠᱚ, ᱛᱚ ᱱᱤᱛ ᱫᱚ ᱵᱷᱤᱛᱤᱨ ᱨᱮ ᱮᱱᱴᱟᱨᱮᱜᱼᱟ ᱞᱮ᱾ ᱟᱨ ᱱᱚᱣᱟ ᱫᱚ ᱦᱩᱭᱩᱜ ᱠᱟᱱᱟ ᱡᱚᱜᱚᱱᱱᱟᱛᱷ ᱢᱚᱱᱫᱤᱨ᱾ ᱪᱚᱨᱚᱠ ᱧᱮᱞᱚᱜ ᱠᱟᱱᱟ, ᱠᱤᱱᱛᱩ ᱪᱮᱫ ᱞᱟᱹᱭᱟ ᱠᱚ, ᱚᱱᱟ ᱵᱷᱤᱛᱤᱨᱟᱜ ᱢᱚᱱᱫᱤᱨ ᱟᱹᱣᱨᱤ ᱠᱚ ᱠᱷᱩᱞᱟᱹᱭᱟ ᱠᱚ᱾ ᱦᱟᱸᱰᱮ ᱞᱚᱠᱠᱷᱤ ᱢᱚᱱᱫᱤᱨ ᱠᱚ ᱢᱮᱱᱟᱜᱼᱟ᱾ ᱦᱤᱡᱩᱜ ᱢᱮ ᱵᱟᱵᱤ᱾ ᱱᱤᱛᱚᱜ ᱯᱷᱟᱭᱱᱟᱞᱤ ᱡᱚᱜᱚᱱᱱᱟᱛᱷ ᱢᱚᱱᱫᱤᱨ ᱠᱚ ᱡᱷᱚᱛᱚ ᱫᱟᱬᱟ ᱵᱟᱲᱟ ᱠᱟᱛᱮ ᱱᱤᱛᱚᱜ ᱫᱚ ᱡᱟᱥᱴ ᱱᱚᱜᱼᱚᱭ ᱱᱤᱛᱚᱜ ᱜᱮ ᱥᱮᱴᱮᱨ ᱮᱱᱟᱞᱤᱧ᱾ ᱟᱨ ᱢᱟᱱᱮ ᱧᱮᱞᱮᱫᱼᱟ ᱯᱮ ᱯᱩᱨᱟᱹ ᱯᱷᱨᱮᱥ ᱦᱚᱸ ᱵᱟᱹᱞᱤᱧ ᱦᱩᱭᱩᱜᱼᱟ, ᱠᱷᱟᱹᱞᱤ ᱫᱚᱛᱚ ᱜᱮ ᱪᱮᱧᱡᱽ ᱠᱟᱛᱮ ᱛᱤᱸᱜᱩ ᱠᱟᱱᱟᱞᱤᱧ᱾ ᱪᱮᱫ ᱞᱟᱹᱭᱟᱞᱮ, ᱢᱚᱡᱟ ᱢᱟ ᱡᱟᱹᱥᱛᱤ ᱜᱮ ᱦᱮᱡ ᱟᱠᱟᱱᱟᱞᱮ᱾ ᱛᱚ ᱱᱤᱭᱟᱹ ᱯᱚᱨᱮ ᱱᱟᱦᱟᱜ ᱢᱮᱛᱟ ᱯᱮᱭᱟᱹᱧ ᱱᱟᱦᱟᱜ ᱡᱮ ᱪᱮᱫ ᱠᱟᱱᱟ ᱚᱱᱟ ᱵᱷᱤᱰᱤᱭᱳ, ᱢᱟᱱᱮ ᱪᱮᱫ ᱞᱟᱹᱭ ᱜᱮᱭᱟ ᱠᱚ, ᱪᱮᱫ ᱞᱮᱠᱟ ᱪᱟᱞᱟᱜ ᱯᱮ, ᱪᱮᱫ ᱪᱮᱫ ᱠᱚ ᱵᱟᱯᱮ ᱠᱚᱨᱟᱣ ᱠᱟᱛᱷᱟ, ᱚᱸᱰᱮ ᱪᱮᱫ ᱠᱚ ᱠᱚᱨᱟᱣ ᱠᱟᱛᱷᱟ, ᱯᱩᱨᱟᱹ ᱰᱤᱴᱮᱞ ᱢᱤᱫᱴᱮᱱ ᱥᱚᱨᱴ ᱵᱷᱤᱰᱤᱭᱳ ᱜᱮ ᱵᱮᱱᱟᱣ ᱯᱮᱭᱟᱹᱧ ᱱᱟᱦᱟᱜ᱾ ᱛᱚ ᱚᱱᱟ ᱧᱮᱞ ᱛᱟᱵᱚᱱ ᱯᱮ, ᱪᱮᱫᱟᱜ ᱥᱮ ᱚᱱᱟ ᱟᱹᱰᱤᱜᱟᱱ ᱡᱤᱱᱤᱥ ᱵᱟᱠᱷᱟᱱ ᱴᱷᱚᱠᱟᱜ ᱟᱯᱮ ᱟᱹᱰᱤᱜᱟᱱ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ, ᱢᱟᱱᱮ ᱱᱤᱛᱚᱜᱟᱜ ᱵᱷᱤᱰᱤᱭᱳ, ᱥᱚᱨᱤ, ᱛᱮᱦᱮᱧᱟᱜ ᱵᱷᱤᱰᱤᱭᱳ ᱫᱚ ᱵᱟᱝᱟ, ᱱᱤᱛᱚᱜᱟᱜ ᱵᱷᱤᱰᱤᱭᱳ ᱫᱚ ᱱᱚᱰᱮ ᱜᱮ ᱮᱱᱰᱮᱜᱼᱟ ᱞᱤᱧ᱾ ᱟᱨ ᱫᱮᱠᱷᱟᱜ ᱟᱵᱚᱱ ᱟᱞᱮᱭᱟᱜ ᱫᱤᱥᱚᱢ ᱟᱹᱛᱩ ᱨᱮ ᱢᱟᱜ ᱢᱚᱬᱮ ᱢᱮᱱᱟᱜ ᱛᱟᱞᱮᱭᱟ, ᱛᱚ ᱢᱟᱜ ᱢᱚᱬᱮ ᱱᱟᱦᱟᱜ ᱞᱚᱜᱚᱱ ᱜᱮ ᱱᱟᱦᱟᱜ ᱫᱮᱠᱷᱟᱣ ᱟᱯᱮᱭᱟᱞᱮ ᱵᱞᱚᱜ᱾ ᱛᱚ ᱢᱟ ᱛᱚᱵᱮ, ᱵᱟᱭ ᱵᱟᱭ, ᱴᱟᱴᱟ᱾ ᱟᱨ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚᱯᱮ ᱦᱤᱲᱤᱧᱟ, ᱱᱚᱣᱟ ᱱᱤᱦᱟᱹᱛᱤ ᱫᱚᱨᱠᱟᱨ᱾ ᱴᱟᱴᱟ, ᱵᱟᱭ ᱵᱟᱭ᱾ ᱥᱟᱵᱥᱠᱨᱟᱭᱤᱵ᱾